ᱦᱚᱲ᱾ ᱪᱮᱫ ᱞᱮᱠᱟᱱ ᱦᱚᱲ ᱠᱚ ᱠᱩᱲᱤᱭᱟᱹᱣᱟ? ᱦᱮᱸ, ᱛᱚ ᱛᱮᱦᱮᱧ ᱠᱤᱱ ᱛᱟᱦᱮᱸ ᱠᱟᱱᱟ ᱚᱠᱚᱭ ᱠᱤᱱ? ᱢᱤᱫᱴᱮᱡ ᱛᱟᱦᱮᱸ ᱠᱟᱱᱟ ᱠᱩᱞᱟᱹᱭ᱾ ᱴᱷᱤᱠ ᱜᱮᱭᱟ? ᱞᱟᱦᱟ ᱦᱤᱞᱳᱜ ᱠᱟᱛᱷᱟ᱾ ᱢᱤᱫᱴᱮᱡ ᱛᱟᱦᱮᱸ ᱠᱟᱱᱟ ᱠᱩᱞᱟᱹᱭ ᱟᱨ ᱢᱤᱫᱴᱮᱡ ᱛᱟᱦᱮᱸ ᱠᱟᱱᱟ ᱜᱩᱰᱩ᱾ ᱪᱤᱞᱤ ᱛᱟᱦᱮᱸ ᱠᱟᱱᱟ? ᱠᱩᱞᱟᱹᱭ ᱟᱨ ᱜᱩᱰᱩ᱾ ᱛᱚ ᱩᱱᱠᱤᱱ ᱫᱚ ᱟᱹᱰᱤ ᱜᱟᱛᱮ ᱠᱤᱱ ᱛᱟᱦᱮᱸ ᱠᱟᱱᱟ᱾ ᱟᱞᱚ ᱯᱮ ᱟᱹᱲᱤᱥᱟ, ᱴᱷᱤᱠ ᱜᱮᱭᱟ? ᱟᱹᱰᱤ ᱜᱟᱛᱮ ᱠᱤᱱ ᱛᱟᱦᱮᱸ ᱠᱟᱱᱟ᱾ ᱛᱚ ᱢᱤᱫ ᱫᱤᱱ ᱚᱱᱠᱟ ᱦᱩᱭᱱᱟ, ᱛᱚ ᱪᱟᱥ ᱠᱮᱫᱟ ᱠᱚ᱾ ᱦᱳᱲᱳ ᱠᱚ ᱪᱟᱥ ᱠᱮᱫᱟ ᱪᱮ? ᱦᱳᱲᱳ ᱠᱚ ᱪᱟᱥ ᱠᱮᱫᱟ᱾ ᱟᱨ ᱚᱱᱟ ᱦᱳᱲᱳ ᱫᱚ ᱟᱹᱰᱤ ᱢᱚᱡᱽ ᱛᱮ ᱦᱩᱭᱱᱟ᱾ ᱟᱹᱰᱤ ᱢᱚᱡᱽ ᱛᱮ ᱦᱩᱭᱱᱟ᱾ ᱟᱫᱚ ᱩᱱᱠᱤᱱ ᱫᱚ ᱡᱟᱣ ᱜᱮ ᱜᱟᱛᱮ ᱠᱟᱱᱟ ᱠᱤᱱ, ᱡᱟᱣ ᱠᱤᱱ ᱧᱟᱯᱟᱢᱚᱜᱼᱟ᱾ ᱚᱠᱟᱨᱮ? ᱚᱱᱟ ᱦᱳᱲᱳ ᱠᱷᱮᱛ ᱨᱮ᱾ ᱠᱩᱞᱟᱹᱭ ᱦᱤᱡᱩᱜᱼᱟ ᱟᱨ ᱟᱹᱰᱤ ᱢᱚᱡᱽ, ᱚᱱᱟ ᱢᱚᱡᱽ ᱢᱚᱡᱟᱜ ᱠᱟᱴᱚᱜᱟ ᱟᱨᱮ ᱡᱚᱢᱟ ᱟᱨ ᱦᱚᱸᱭ ᱨᱩᱣᱟᱹᱲ ᱪᱟᱞᱟᱜᱼᱟ᱾ ᱟᱨ ᱜᱩᱰᱩ ᱦᱚᱸᱭ ᱦᱤᱡᱩᱜᱼᱟ, ᱠᱟᱴᱚᱜᱟᱭ, ᱡᱚᱢᱟᱭ ᱟᱨᱮ ᱨᱩᱣᱟᱹᱲ ᱪᱟᱞᱟᱜᱼᱟ᱾ ᱛᱚ ᱛᱤᱨᱮ ᱚᱱᱟ ᱦᱳᱲᱳ ᱠᱚ ᱥᱟᱢᱴᱟᱣ ᱞᱟᱹᱜᱤᱫᱚᱜ ᱠᱟᱱᱟ, ᱧᱮᱞ ᱠᱮᱫᱟ ᱠᱤᱱ ᱵᱟᱱᱟ ᱦᱚᱲ ᱛᱮ ᱦᱳᱲᱳ ᱫᱚ ᱵᱤᱞᱤᱭᱮᱱᱟ᱾ ᱤᱥᱠᱮ ᱵᱟᱫ ᱫᱚ ᱛᱟᱭᱚᱢ ᱫᱚ ᱟᱞᱟᱝ ᱫᱚ ᱵᱟᱞᱟᱝ ᱧᱟᱢᱟ ᱱᱟᱦᱟᱜ᱾ ᱟᱫᱚ ᱜᱩᱰᱩ ᱫᱚ ᱪᱮᱫ ᱮ ᱢᱮᱱ ᱠᱮᱫᱟ? ᱜᱩᱰᱩ ᱫᱚᱭ ᱢᱮᱱ ᱠᱮᱫᱟ, "ᱮ ᱵᱷᱟᱹᱭ, ᱟᱫᱚ ᱵᱚᱞᱮ ᱫᱮ ᱱᱚᱣᱟ ᱫᱚᱞᱟᱝ ᱡᱚᱜᱟᱣ ᱡᱚᱝᱟ᱾ ᱪᱮᱠᱟ ᱡᱚᱝᱟ ᱞᱟᱝ? ᱡᱚᱜᱟᱣ ᱡᱚᱝᱟ ᱞᱟᱝ᱾ ᱪᱮᱫᱟᱜ ᱡᱮ ᱱᱚᱣᱟ ᱦᱳᱲᱳ ᱫᱚ ᱱᱤᱛ ᱫᱚᱠᱚ ᱥᱟᱢᱴᱟᱣᱟ, ᱥᱟᱢᱴᱟᱣ ᱞᱮᱠᱷᱟᱱ ᱚᱸᱰᱮ ᱫᱚ ᱪᱟᱵᱟᱜᱼᱟ᱾ ᱟᱨ ᱫᱟᱨᱟᱭ ᱫᱤᱱ ᱵᱟᱠᱷᱟᱱ ᱡᱚᱢ ᱨᱮᱞᱟᱝ ᱫᱤᱠᱠᱟᱹᱛᱚᱜᱼᱟ᱾" ᱚᱠᱚᱭ ᱢᱮᱱ ᱠᱮᱫᱟ? ᱜᱩᱰᱩ ᱢᱮᱱ ᱠᱮᱫᱟ᱾ ᱟᱫᱚ ᱜᱩᱰᱩ ᱫᱚ ᱨᱳᱡᱽ ᱫᱤᱱ ᱚᱱᱠᱟᱭ ᱜᱮᱨᱟᱭ ᱟᱨ ᱵᱷᱩᱜᱟᱹᱜ ᱛᱮᱭ ᱟᱫᱮᱨᱟ᱾ ᱜᱮᱨᱟᱭ ᱟᱨᱦᱚᱸ ᱵᱷᱩᱜᱟᱹᱜ ᱛᱮᱭ ᱟᱫᱮᱨᱟ᱾ ᱢᱮᱱᱠᱷᱟᱱ ᱠᱩᱞᱟᱹᱭ ᱫᱚ ᱡᱚᱢ ᱵᱷᱟᱜᱟᱜᱼᱟ, ᱡᱚᱢ ᱵᱤᱜᱼᱟᱭ ᱟᱨᱦᱚᱸ ᱟᱭᱟᱜ ᱰᱮᱨᱟ ᱛᱮᱭ ᱢᱚᱦᱰᱟᱭᱮᱱ ᱜᱮ᱾ ᱢᱮᱱᱠᱷᱟᱱ ᱢᱤᱫ ᱫᱤᱱ ᱚᱱᱠᱟ ᱦᱩᱭᱱᱟ, ᱚᱱᱟ ᱠᱷᱮᱛ ᱫᱚᱠᱚ ᱪᱤᱠᱟ ᱠᱮᱫᱟ ᱠᱚ? ᱜᱮᱫ ᱠᱮᱫᱟ ᱠᱚ᱾ ᱠᱷᱮᱛ ᱠᱚ ᱜᱮᱫ ᱠᱮᱫᱟ᱾ ᱠᱷᱮᱛ ᱠᱚ ᱜᱮᱫ ᱠᱮᱫ ᱠᱷᱟᱱ ᱩᱱᱠᱤᱱ ᱫᱚ ᱛᱟᱭᱚᱢ ᱛᱮ ᱵᱟᱹᱠᱤᱱ ᱧᱟᱯᱟᱢᱟ ᱛᱚ᱾ ᱪᱮᱫ ᱠᱤᱱ ᱪᱤᱠᱟᱹᱭᱟ ᱧᱟᱯᱟᱢ ᱠᱟᱛᱮ? ᱜᱩᱰᱩ ᱦᱚᱸᱭ ᱵᱚᱞᱚᱭᱮᱱᱟ ᱟᱨ ᱠᱩᱞᱟᱹᱭ ᱦᱚᱸ ᱮᱴᱟᱜ ᱥᱮᱫ ᱦᱟᱱᱛᱮ ᱱᱟᱛᱮ ᱫᱟᱬᱟᱭ ᱮᱦᱚᱵ ᱠᱮᱫᱟ᱾ ᱛᱚ ᱢᱤᱫ ᱫᱤᱱ ᱚᱱᱠᱟᱱᱟᱜ ᱥᱚᱢᱚᱥᱥᱟ ᱦᱮᱡ ᱮᱱᱟ, ᱮᱠᱫᱚᱢ ᱨᱟᱵᱟᱝ ᱫᱤᱱ ᱫᱚ ᱥᱮᱴᱮᱨ ᱮᱱᱟ᱾ ᱪᱮᱫ ᱥᱮᱴᱮᱨ ᱮᱱᱟ? ᱨᱟᱵᱟᱝ ᱫᱤᱱ ᱥᱮᱴᱮᱨ ᱮᱱᱟ᱾ ᱟᱨ ᱨᱟᱵᱟᱝ ᱫᱤᱱ ᱜᱮ ᱦᱳᱲᱳ ᱫᱚᱠᱚ ᱪᱤᱠᱟ ᱠᱮᱫᱟ ᱠᱚ? ᱜᱮᱫ ᱪᱟᱵᱟ ᱠᱮᱫᱟ ᱠᱚ᱾ ᱱᱮᱛᱟᱨ ᱵᱚᱱ ᱥᱟᱢᱴᱟᱣ ᱫᱟ ᱥᱮ ᱵᱟᱝ? ᱟᱫᱚ ᱚᱱᱠᱟ ᱜᱮ ᱟᱹᱰᱤ ᱢᱚᱡᱽ ᱛᱮ ᱠᱩᱲᱦᱟᱹ ᱠᱮᱫᱟ, ᱠᱩᱲᱦᱟᱹ ᱠᱮᱫᱟ, ᱦᱟᱞᱠᱟ ᱦᱟᱞᱠᱟ ᱫᱟᱜ ᱠᱮᱫᱟ᱾ ᱟᱨ ᱚᱱᱟ ᱮᱨᱤᱭᱟ ᱨᱮᱭᱟᱜ, ᱚᱱᱟ ᱫᱤᱥᱚᱢ ᱨᱮᱫᱚ ᱟᱭᱢᱟ ᱰᱷᱮᱨ ᱵᱚᱨᱚᱯᱷ ᱧᱩᱨᱦᱟᱹᱭᱮᱱᱟ᱾ ᱟᱨ ᱨᱮᱭᱟᱲ ᱫᱚ ᱟᱹᱰᱤ ᱛᱮᱫ ᱜᱮ ᱵᱟᱹᱭᱥᱟᱹᱣ ᱮᱱᱟ᱾ ᱪᱮᱫ ᱵᱟᱹᱭᱥᱟᱹᱣ ᱮᱱᱟ? ᱨᱮᱭᱟᱲ ᱫᱚ ᱟᱹᱰᱤ ᱛᱮᱫ ᱜᱮ ᱡᱟᱫᱟᱭᱮᱱᱟ᱾ ᱟᱫᱚ ᱠᱩᱞᱟᱹᱭ ᱫᱚ ᱛᱷᱟᱨ ᱛᱷᱟᱨᱟᱜ ᱮᱦᱚᱵ ᱠᱮᱫᱟ᱾ ᱪᱮᱫ ᱛᱮ? ᱨᱮᱭᱟᱲ ᱛᱮ᱾ ᱟᱨ ᱡᱚᱛᱚ ᱫᱚ ᱛᱤᱱᱟᱹᱜ ᱜᱷᱟᱥ ᱛᱟᱦᱮᱸ ᱠᱟᱱ, ᱛᱤᱱᱟᱹᱜ ᱡᱚᱢᱟᱜ ᱛᱟᱦᱮᱸ ᱠᱟᱱ, ᱡᱚᱛᱚ ᱫᱚ ᱵᱚᱨᱚᱯᱷ ᱡᱟᱢᱟᱭᱮᱱᱟ᱾ ᱴᱷᱟᱱᱰᱤ ᱡᱟᱹᱥᱛᱤ ᱞᱮᱱᱠᱷᱟᱱ ᱛᱚ ᱡᱚᱛᱚ ᱵᱚᱨᱚᱯᱷ ᱫᱚ ᱚᱱᱟᱨᱮ ᱥᱟᱴᱷᱟᱜᱼᱟ᱾ ᱟᱫᱚ ᱡᱚᱛᱚ ᱱᱚᱝᱠᱟ ᱵᱚᱨᱚᱯᱷ ᱧᱩᱨᱦᱟᱹ ᱯᱮᱨᱮᱡ ᱮᱱ ᱠᱷᱟᱱ ᱵᱚᱨᱚᱯᱷ ᱛᱮ ᱡᱚᱛᱚ ᱜᱷᱟᱥ ᱠᱚᱫᱚ ᱮᱥᱮᱫ ᱪᱟᱵᱟᱭᱮᱱᱟ᱾ ᱡᱚᱛᱚ ᱜᱮ ᱵᱚᱨᱚᱯᱷ ᱮᱱᱟ, ᱟᱫᱚ ᱩᱱᱤ ᱚᱠᱟᱨᱮ ᱡᱚᱢᱮ ᱧᱟᱢᱟ? ᱵᱟᱭ ᱧᱟᱢ ᱫᱟᱲᱮᱭᱟᱜᱼᱟ ᱥᱮ ᱵᱟᱝ? ᱟᱨ ᱜᱩᱰᱩ ᱫᱚ ᱩᱱᱟᱹᱜ ᱞᱟᱦᱟᱨᱮ ᱪᱤᱠᱟᱹᱣ ᱠᱟᱣᱱᱟᱭ? ᱟᱫᱮᱨ ᱠᱟᱣᱱᱟᱭ, ᱡᱚᱜᱟᱣ ᱠᱟᱣᱱᱟᱭ᱾ ᱟᱫᱮᱨ ᱠᱟᱱᱟ, ᱟᱫᱚ ᱚᱱᱟ ᱫᱚ ᱨᱟᱭ ᱫᱤᱱ ᱫᱚ ᱜᱩᱥᱩᱨ ᱜᱩᱥᱩᱨ ᱪᱤᱠᱟᱹ ᱡᱚᱝᱟᱭ? ᱡᱚᱢ ᱡᱚᱝᱟᱭ᱾ ᱢᱚᱡᱽ ᱜᱮ ᱥᱮ ᱵᱟᱹᱲᱤᱡ ᱜᱮ? ᱢᱚᱡᱽ ᱛᱮ ᱩᱱᱤ ᱫᱚ ᱪᱤᱠᱟᱹ ᱡᱚᱝᱟᱭ? ᱡᱚᱢ ᱡᱚᱝᱟᱭ᱾ ᱟᱨ ᱠᱩᱞᱟᱹᱭ ᱫᱚ ᱟᱭᱟᱜ ᱰᱮᱨᱟ ᱨᱮᱜᱮ ᱪᱤᱠᱟᱹ ᱢᱮᱱᱟᱭ ᱠᱟᱫᱮᱭᱟ᱾ ᱴᱷᱤᱠ ᱜᱮᱭᱟ? ᱩᱱᱤ ᱡᱟᱦᱟᱱᱟᱜ ᱧᱟᱢᱮ ᱠᱟᱱᱟ? ᱵᱟᱝ᱾ ᱪᱮᱫᱟᱜ? ᱪᱮᱫᱟᱜ ᱡᱮ ᱨᱟᱵᱟᱝ ᱛᱮ ᱵᱚᱨᱚᱯ ᱠᱚᱫᱚ ᱧᱩᱨᱦᱟᱹᱭᱮᱱᱟ ᱟᱨ ᱡᱚᱛᱚ ᱛᱤᱱᱟᱹᱜ ᱡᱚᱢᱟᱜ ᱛᱟᱦᱮᱸ ᱠᱟᱱ ᱡᱚᱛᱚ ᱨᱮᱫᱚ ᱵᱚᱨᱚᱯ ᱞᱟᱴᱷᱟᱭᱮᱱ ᱛᱮ ᱩᱱᱤ ᱫᱚ ᱵᱟᱭ ᱡᱚᱢ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱢᱳᱥᱩᱢ ᱵᱟᱨ ᱫᱤᱱ ᱯᱮ ᱫᱤᱱ ᱚᱱᱠᱟ ᱜᱮ ᱛᱟᱦᱮᱸ ᱤᱫᱤᱭᱮᱱᱟ, ᱠᱚᱢ ᱥᱮ ᱠᱚᱢ ᱢᱤᱫ ᱦᱟᱯᱛᱟ ᱜᱟᱱ᱾ ᱛᱚ ᱢᱤᱫ ᱦᱟᱯᱛᱟ ᱜᱟᱱ ᱡᱟᱦᱟᱸᱭ ᱨᱮᱸᱜᱮᱡ ᱛᱮ ᱛᱟᱦᱮᱸ ᱫᱟᱲᱮᱭᱟᱜᱼᱟ? ᱟᱫᱚ ᱩᱱᱤ ᱫᱚ ᱨᱮᱸᱜᱮᱡ ᱠᱮᱫᱮᱭᱟ᱾ ᱨᱮᱸᱜᱮᱡ ᱠᱮᱫᱮ ᱠᱷᱟᱱ ᱵᱟᱨ ᱫᱤᱱ ᱯᱮ ᱫᱤᱱ ᱡᱟᱦᱟᱸ ᱞᱮᱠᱟᱭ ᱛᱟᱦᱮᱸᱭᱮᱱᱟ, ᱢᱮᱱᱠᱷᱟᱱ ᱟᱭᱟᱜ ᱨᱮᱸᱜᱮᱡ ᱵᱟᱭ ᱵᱟᱨᱫᱟᱥ ᱫᱟᱲᱮᱭᱟᱜ ᱛᱮ ᱦᱮᱡ ᱮᱱᱟ ᱚᱠᱟᱛᱮ? ᱜᱩᱰᱩ ᱴᱷᱮᱡ ᱦᱮᱡ ᱮᱱᱟ᱾ ᱪᱮᱫᱟᱜ ᱦᱮᱡ ᱮᱱᱟ? ᱡᱚᱢ ᱠᱚᱭ ᱡᱚᱝ, ᱪᱮᱫᱟᱜ ᱡᱮ ᱩᱱᱠᱤᱱ ᱫᱚᱠᱤᱱ ᱜᱟᱛᱮ ᱠᱟᱱᱟ ᱥᱮ ᱵᱟᱝ? ᱜᱟᱛᱮ ᱠᱟᱱ ᱠᱤᱱ, ᱟᱪᱟᱱᱚᱠ ᱫᱤᱥᱟᱹ ᱧᱟᱢ ᱜᱚᱫ ᱠᱮᱫ ᱪᱮᱫ? ᱳ, ᱜᱩᱰᱩ ᱜᱟᱛᱮ ᱢᱮᱱᱟᱭ ᱛᱤᱧᱟ ᱟᱨ ᱜᱩᱰᱩ ᱫᱚ ᱡᱚᱢᱟᱜ ᱪᱤᱠᱟᱹᱣ ᱠᱟᱣᱱᱟᱭ? ᱟᱫᱮᱨ ᱠᱟᱣᱱᱟᱭ, ᱡᱚᱜᱟᱣ ᱠᱟᱣᱱᱟᱭ᱾ ᱛᱚᱧ ᱪᱟᱞᱟᱣ ᱞᱮᱱᱠᱷᱟᱱ ᱡᱟᱹᱨᱩᱲ 5 ᱩᱫᱷᱟᱹᱨ ᱤᱢᱟᱹᱧ ᱜᱮ, ᱪᱚᱴᱤ᱾ ᱪᱟᱞᱟᱣ ᱞᱮᱱᱠᱷᱟᱱ 5 ᱩᱫᱷᱟᱹᱨ ᱪᱤᱠᱟᱹᱣᱟᱹᱧᱟᱹᱭ? ᱮᱢᱟᱣᱟᱹᱧᱟᱹᱭ᱾ ᱛᱚᱧ ᱪᱟᱞᱟᱣ ᱮᱱᱟ ᱩᱱᱤ ᱜᱩᱰᱩ ᱫᱚ, ᱜᱩᱰᱩᱧ ᱢᱮᱱᱮᱫ ᱠᱟᱱ, ᱩᱱᱤ ᱠᱩᱞᱟᱹᱭ ᱫᱚᱭ ᱪᱟᱞᱟᱣ ᱮᱱᱟ᱾ ᱟᱨ ᱜᱩᱰᱩ ᱵᱷᱩᱜᱟᱹᱜ ᱨᱮᱭ ᱦᱚᱦᱚᱭᱮᱫᱟ, "ᱮ ᱵᱚᱭᱦᱟ!" ᱪᱮᱫ ᱢᱮᱛᱟᱭ ᱠᱟᱱᱟ? "ᱮ ᱵᱚᱭᱦᱟ, ᱵᱮᱥ ᱛᱮ ᱩᱰᱩᱝ ᱞᱮᱱ ᱛᱟᱞᱟᱝ ᱢᱮ᱾" ᱚᱠᱚᱭ ᱦᱚᱦᱚᱭᱮᱫᱟ? ᱪᱮᱫ ᱟᱥᱨᱟ ᱛᱮ? ᱡᱚᱢᱟᱜ ᱟᱥᱨᱟ ᱛᱮ᱾ ᱢᱮᱱᱠᱷᱟᱱ ᱚᱱᱟ ᱡᱚᱢ ᱫᱚ ᱵᱟᱱᱟ ᱦᱚᱲ ᱴᱷᱮᱱ ᱛᱟᱦᱮᱸ ᱠᱟᱱᱟ ᱥᱮ ᱵᱟᱝ ᱩᱱ ᱡᱚᱠᱷᱮᱡ? ᱢᱮᱱᱠᱷᱟᱱ ᱢᱤᱫᱴᱮᱡ ᱫᱚ ᱪᱤᱠᱟᱹᱣᱱᱟᱭ? ᱡᱚᱜᱟᱣᱱᱟᱭ ᱟᱨ ᱢᱤᱫᱴᱮᱡ ᱫᱚᱭ ᱟᱡ ᱛᱮᱜᱮ ᱛᱟᱦᱮᱸᱭᱮᱱᱟ᱾